ᱟᱜ ᱥᱟᱨ ᱠᱟᱹᱯᱤ ᱛᱟᱨᱣᱟᱲᱤ ᱥᱟᱵ ᱠᱟᱛᱮ ᱢᱚᱱᱢᱳᱦᱚᱱ ᱥᱤᱝ ᱥᱤᱵᱩ ᱥᱚᱨᱮᱱ ᱪᱮᱫᱟᱜ ᱥᱟᱨᱮᱱᱰᱟᱨ ᱞᱟᱹᱜᱤᱫ ᱮ ᱢᱮᱛᱟᱣᱟᱭ ᱠᱟᱱ ᱛᱟᱦᱮᱱᱟ? ᱠᱚ ᱜᱚᱡ ᱠᱮᱫᱮᱭᱟ ᱡᱟᱦᱟᱸ ᱫᱚ ᱢᱟᱦᱟᱡᱚᱱ, ᱪᱮᱫ ᱡᱤᱫ ᱛᱮ ᱥᱤᱵᱩ ᱥᱚᱨᱮᱱ? ᱡᱚᱦᱟᱨ ᱜᱮ ᱜᱟᱛᱮ ᱠᱚ, ᱛᱮᱦᱮᱧᱟᱜ ᱠᱟᱹᱦᱱᱤ ᱫᱚ ᱟᱵᱚ ᱥᱚᱢᱟᱡᱽ ᱨᱮᱱ ᱵᱚᱸᱜᱟ, ᱡᱟᱦᱟᱸ ᱫᱚ ᱵᱷᱟᱜᱽᱣᱟᱱ ᱧᱩᱛᱩᱢ ᱛᱮᱦᱚᱸ ᱵᱚᱱ ᱵᱟᱲᱟᱭᱟ, ᱥᱮ ᱟᱵᱚ ᱟᱹᱫᱤᱵᱟᱹᱥᱤ ᱨᱮᱱ ᱢᱟᱹᱥᱤᱦᱟ ᱦᱮᱢᱚᱱᱛ ᱥᱚᱨᱮᱱ ᱨᱮᱱ ᱡᱚᱱᱚᱢ ᱵᱟᱵᱟ ᱥᱤᱵᱩ ᱥᱚᱨᱮᱱᱟᱜ ᱠᱟᱹᱦᱱᱤ᱾ ᱥᱤᱵᱩ ᱥᱚᱨᱮᱱ ᱡᱷᱟᱲᱠᱷᱚᱸᱰ ᱨᱮ ᱢᱟᱦᱟᱡᱚᱱ ᱠᱷᱟᱹᱛᱤᱨ ᱛᱮ ᱞᱟᱹᱲᱦᱟᱹᱭ ᱠᱟᱱ ᱛᱟᱦᱮᱱᱟ᱾ ᱯᱷᱤᱨ ᱪᱤᱠᱟᱛᱮ ᱥᱤᱵᱩ ᱥᱚᱨᱮᱱ ᱟᱵᱚ ᱡᱷᱟᱲᱠᱷᱚᱸᱰ ᱨᱮᱱ ᱢᱟᱹᱥᱤᱦᱟ ᱠᱚ ᱥᱟᱵᱤᱛ ᱠᱮᱫᱮᱭᱟ? ᱪᱮᱫ ᱞᱮᱠᱟ ᱠᱟᱛᱮ ᱦᱩᱭ ᱞᱮᱱᱟ ᱡᱟᱦᱟᱸ ᱫᱚ ᱥᱤᱵᱩ ᱥᱚᱨᱮᱱ ᱨᱮᱱ ᱟᱡ ᱵᱟᱵᱟ ᱠᱚ ᱜᱚᱡ ᱞᱮᱫᱮᱭᱟ? ᱪᱮᱫ ᱞᱮᱠᱟ ᱠᱟᱛᱮ ᱥᱤᱵᱩ ᱥᱚᱨᱮᱱ ᱟᱭᱟᱜ ᱡᱤᱣᱤ ᱵᱟᱧᱪᱟᱣ ᱠᱷᱟᱹᱛᱤᱨ ᱛᱮ ᱟᱡ ᱵᱟᱨᱟᱠᱟᱨ ᱜᱟᱰᱟ ᱨᱮ ᱫᱚᱱ ᱞᱮᱫᱟᱭ? ᱪᱮᱫ ᱞᱟᱹᱜᱤᱫ ᱟᱜ ᱥᱟᱨ ᱠᱟᱹᱯᱤ ᱛᱟᱨᱣᱟᱲᱤ ᱥᱟᱵ ᱠᱟᱛᱮ ᱥᱤᱵᱩ ᱥᱚᱨᱮᱱ ᱪᱷᱟᱹᱛᱤᱠ ᱡᱟᱹᱛᱤ ᱪᱮᱛᱟᱱ ᱨᱮ ᱫᱚᱱ ᱞᱟᱫᱮᱜ ᱠᱟᱱ ᱛᱟᱦᱮᱱᱟᱭ? ᱪᱮᱫ ᱡᱤᱫ ᱛᱮ ᱥᱤᱵᱩ ᱥᱚᱨᱮᱱ ᱟᱵᱚ ᱵᱤᱦᱟᱨ ᱠᱷᱚᱱ ᱟᱞᱟᱜᱽ ᱠᱟᱛᱮ ᱟᱵᱚ ᱡᱷᱟᱲᱠᱷᱚᱸᱰ ᱫᱤᱥᱚᱢ ᱮ ᱵᱮᱱᱟᱣ ᱠᱮᱫᱟᱭ? ᱪᱤᱠᱟᱛᱮ ᱥᱤᱵᱩ ᱥᱚᱨᱮᱱ ᱯᱮ ᱫᱚᱢ 10 ᱢᱟᱹᱦᱱᱟᱹ ᱞᱟᱹᱜᱤᱫ ᱢᱩᱠᱷᱭᱚᱢᱚᱱᱛᱨᱤ ᱵᱮᱱᱟᱣ ᱞᱮᱱᱟ? ᱢᱚᱱᱢᱳᱦᱚᱱ ᱥᱤᱝ ᱥᱤᱵᱩ ᱥᱚᱨᱮᱱ ᱪᱮᱫᱟᱜ ᱥᱟᱨᱮᱱᱰᱟᱨ ᱞᱟᱹᱜᱤᱫ ᱮ ᱢᱮᱛᱟᱣᱟᱭ ᱠᱟᱱ ᱛᱟᱦᱮᱱᱟ? ᱜᱟᱛᱮ ᱠᱚ, ᱜᱚᱫᱤ ᱢᱤᱰᱤᱭᱟ ᱢᱟᱫᱽᱫᱷᱚᱢ ᱛᱮ ᱠᱷᱩᱫ ᱦᱤᱨᱳ ᱵᱮᱱᱟᱜ ᱫᱚ ᱟᱥᱟᱱ ᱜᱮᱭᱟ, ᱢᱮᱱᱠᱷᱟᱱ ᱛᱮᱦᱮᱧ ᱟᱯᱮ ᱟᱥᱞᱤ ᱦᱤᱨᱳ, ᱡᱟᱦᱟᱸᱭ ᱫᱚ ᱡᱤᱵᱚᱱ ᱠᱟᱹᱦᱱᱤ ᱡᱟᱦᱟᱸ ᱟᱯᱮ ᱵᱟᱰᱟᱭ ᱥᱟᱱᱟᱭᱮᱫ ᱯᱮ, ᱛᱚ ᱱᱤᱭᱟᱹ ᱵᱷᱤᱰᱤᱭᱳ ᱨᱮ ᱯᱩᱨᱟᱹ ᱢᱩᱪᱟᱹᱫ ᱫᱷᱟᱹᱵᱤᱡ ᱯᱮ ᱧᱮᱞ ᱛᱟᱵᱚᱱᱟ᱾ ᱭᱟᱹᱠᱤᱱ ᱢᱟᱱᱟᱣ ᱢᱮ, ᱟᱨ ᱱᱤᱭᱟᱹ ᱵᱷᱤᱰᱤᱭᱳ ᱡᱩᱫᱤ ᱟᱢ ᱢᱩᱪᱟᱹᱫ ᱫᱷᱟᱹᱵᱤᱡ ᱮᱢ ᱧᱮᱞ ᱞᱮᱠᱷᱟᱱ ᱯᱩᱨᱟᱹ ᱫᱟᱲᱮ ᱜᱮᱢ ᱟᱹᱭᱠᱟᱹᱣᱟ᱾ ᱠᱷᱟᱥᱠᱟᱨ ᱩᱱᱠᱩ ᱦᱚᱲ ᱱᱤᱭᱟᱹ ᱠᱟᱹᱦᱱᱤ ᱥᱤᱵᱩ ᱥᱚᱨᱮᱱᱟᱜ ᱡᱟᱹᱨᱩᱲ ᱟᱸᱡᱚᱢ ᱯᱮ ᱥᱮ ᱧᱮᱞ ᱯᱮ, ᱪᱮᱫᱟᱜ ᱥᱮ ᱡᱟᱦᱟᱸᱭ ᱟᱯᱱᱟᱨ ᱡᱤᱵᱚᱱ ᱨᱮ ᱟᱹᱰᱤ ᱞᱟᱹᱴᱩ ᱪᱤᱠᱟ ᱥᱟᱱᱟᱭᱮᱫ ᱯᱮ, ᱱᱤᱭᱟᱹ ᱫᱷᱟᱹᱨᱛᱤ ᱨᱮ ᱡᱟᱦᱟᱸᱭ ᱡᱚᱱᱚᱢ ᱠᱚ ᱦᱟᱛᱟᱣ ᱟᱠᱟᱫ ᱟᱨ ᱩᱱᱠᱩ ᱱᱚᱝᱠᱟ ᱠᱚ ᱦᱩᱫᱤᱥ ᱫᱟ ᱡᱮ ᱤᱧ ᱫᱚ ᱱᱚᱰᱮ ᱱᱤᱭᱟᱹ ᱫᱷᱟᱹᱨᱛᱤ ᱨᱮ ᱦᱮᱡ ᱠᱟᱛᱮ ᱵᱳᱡᱽ ᱜᱤᱧ ᱟᱹᱭᱠᱟᱹᱣ ᱫᱟ, ᱛᱚ ᱚᱱᱠᱟᱱ ᱦᱚᱲ ᱫᱚ ᱫᱟᱭᱟ ᱠᱟᱛᱮ ᱱᱤᱭᱟᱹ ᱵᱷᱤᱰᱤᱭᱳ ᱫᱚ ᱟᱞᱚ ᱯᱮ ᱧᱮᱞ ᱛᱟᱵᱚᱱᱟ᱾ ᱡᱟᱦᱟᱸᱭ ᱴᱷᱮᱡ ᱡᱳᱥ, ᱡᱩᱱᱩᱱ, ᱟᱛᱢᱚᱵᱤᱥᱣᱟᱥ, ᱡᱟᱦᱟᱸᱭ ᱴᱷᱮᱡ ᱟᱯᱱᱟᱨ ᱯᱟᱹᱛᱭᱟᱹᱣ ᱢᱮᱱᱟᱜ ᱛᱟᱭᱟ, ᱚᱱᱠᱟᱱ ᱠᱚ ᱦᱚᱲ ᱜᱮ ᱱᱤᱭᱟᱹ ᱵᱷᱤᱰᱤᱭᱳ ᱫᱚ ᱯᱩᱨᱟᱹ ᱢᱩᱪᱟᱹᱫ ᱫᱷᱟᱹᱵᱤᱡ ᱯᱮ ᱧᱮᱞ ᱛᱟᱵᱚᱱᱟ᱾ ᱥᱤᱵᱩ ᱥᱚᱨᱮᱱᱟᱜ ᱡᱟᱱᱟᱢ 11 ᱡᱟᱱᱩᱣᱟᱨᱤ 1944 ᱤᱥᱣᱤ ᱨᱮ, ᱡᱟᱦᱟᱸ ᱫᱚ ᱡᱷᱟᱲᱠᱷᱚᱸᱰ ᱯᱚᱱᱚᱛ ᱨᱮᱭᱟᱜ ᱜᱳᱞᱟ ᱱᱮᱢᱨᱟ ᱟᱛᱳ ᱨᱮ ᱦᱩᱭ ᱞᱮᱱᱟᱭ᱾ ᱟᱨ ᱱᱤᱭᱟᱹ ᱫᱚ ᱯᱟᱹᱦᱤᱞ ᱵᱤᱦᱟᱨ ᱨᱟᱡᱽ ᱛᱟᱦᱮᱸ ᱠᱟᱱᱟ᱾ ᱟᱨ ᱩᱱ ᱥᱚᱢᱚᱭ ᱫᱚ ᱱᱤᱭᱟᱹ ᱞᱮᱠᱷᱟᱜ ᱠᱟᱱ ᱛᱟᱦᱮᱱᱟ ᱦᱟᱡᱟᱨᱤᱵᱟᱜᱽ ᱡᱮᱞᱟ᱾ ᱥᱤᱵᱩ ᱥᱚᱨᱮᱱ ᱛᱟᱹᱠᱤᱱ ᱯᱩᱱᱭᱟ ᱵᱚᱭᱦᱟ ᱠᱚ ᱛᱟᱦᱮᱸ ᱠᱟᱱᱟ ᱟᱨ ᱥᱤᱵᱩ ᱥᱚᱨᱮᱱ ᱫᱚ ᱛᱟᱞᱟᱭᱤᱡ ᱵᱚᱭᱦᱟᱭ ᱛᱟᱦᱮᱸ ᱠᱟᱱᱟ᱾ ᱥᱤᱵᱩ ᱥᱚᱨᱮᱱᱟᱜ ᱩᱱ ᱥᱚᱢᱚᱭ ᱵᱟᱨᱭᱟ ᱧᱩᱛᱩᱢ ᱛᱟᱦᱮᱸ ᱠᱟᱱ ᱛᱟᱭᱟ, ᱢᱤᱫᱴᱮᱡ ᱫᱚ ᱥᱤᱵᱪᱚᱨᱚᱱ ᱟᱨ ᱢᱤᱫᱴᱮᱡ ᱫᱚ ᱥᱤᱵᱞᱟᱞ᱾ ᱥᱤᱵᱩ ᱥᱚᱨᱮᱱ ᱨᱮᱱ ᱫᱟᱫᱟ ᱡᱟᱦᱟᱸᱭ ᱫᱚ ᱪᱚᱨᱚᱱ ᱢᱟᱹᱡᱷᱤ, ᱩᱱᱤ ᱫᱚ ᱢᱟᱦᱟᱡᱚᱱ ᱴᱷᱮᱡ ᱴᱮᱠᱥ ᱩᱥᱩᱞ ᱨᱮᱭᱟᱜ ᱮ ᱠᱟᱹᱢᱤᱭᱮᱫ ᱠᱟᱱ ᱛᱟᱦᱮᱱᱟ᱾ ᱚᱱᱟ ᱤᱭᱟᱹᱛᱮ ᱥᱤᱵᱩ ᱥᱚᱨᱮᱱ ᱛᱟᱠᱚᱣᱟᱜ ᱯᱚᱨᱤᱵᱟᱨ ᱛᱷᱚᱲᱟ ᱠᱮᱴᱮᱡ ᱧᱚᱜ ᱜᱮ ᱛᱟᱦᱮᱸ ᱠᱟᱱᱟ᱾ ᱦᱟᱭ ᱥᱠᱩᱞ ᱨᱮ ᱥᱤᱵᱩ ᱥᱚᱨᱮᱱ ᱫᱚ ᱦᱳᱥᱴᱮᱞ ᱨᱮᱠᱚ ᱰᱟᱞᱟᱣ ᱟᱠᱟᱫᱮ ᱛᱟᱦᱮᱱᱟ᱾ 27 ᱟᱜᱚᱥᱴ 1957 ᱤᱥᱣᱤ ᱨᱮ ᱡᱚᱠᱷᱚᱱ ᱥᱤᱵᱩ ᱥᱚᱨᱮᱱ ᱦᱳᱥᱴᱮᱞ ᱨᱮᱭ ᱛᱟᱦᱮᱸ ᱠᱟᱱᱟ, ᱛᱚ ᱩᱱ ᱥᱚᱢᱚᱭ ᱜᱮ ᱟᱡ ᱵᱟᱵᱟᱣᱟᱜ ᱜᱩᱡᱩᱜ ᱨᱮᱭᱟᱜ ᱠᱷᱚᱵᱚᱨᱮ ᱧᱟᱢ ᱮᱫᱟ᱾ ᱟᱨ ᱩᱱᱤ ᱫᱚ ᱚᱱᱟ ᱤᱭᱟᱹᱛᱮ ᱢᱟᱦᱟᱡᱚᱱ ᱠᱚᱠᱚ ᱜᱚᱡ ᱠᱮᱫᱮᱭᱟ, ᱡᱟᱦᱟᱸ ᱫᱚ ᱢᱟᱦᱟᱡᱚᱱ ᱵᱤᱨᱳᱫᱷ ᱨᱮ ᱠᱟᱛᱷᱟᱭ ᱨᱟᱠᱟᱵᱮᱫ ᱠᱟᱱ ᱛᱟᱦᱮᱱᱟ ᱟᱨ ᱟᱛᱳ ᱟᱛᱳ ᱪᱟᱞᱟᱣ ᱠᱟᱛᱮ ᱦᱚᱲᱮ ᱡᱟᱜᱽᱨᱩᱠᱮᱫ ᱠᱚ ᱛᱟᱦᱮᱱᱟ᱾ 1957 ᱤᱥᱣᱤ ᱨᱮᱜᱮ, ᱱᱤᱭᱟᱹ ᱥᱚᱢᱚᱭ ᱨᱮᱜᱮ ᱥᱤᱵᱩ ᱥᱚᱨᱮᱱᱟᱜ ᱡᱤᱵᱚᱱ, ᱡᱟᱦᱟᱸ ᱫᱚ 90 ᱰᱤᱜᱽᱨᱤ ᱠᱷᱚᱡ 360 ᱰᱤᱜᱽᱨᱤ ᱨᱮ ᱯᱟᱞᱴᱤ ᱟᱠᱟᱱ ᱛᱟᱭ ᱛᱟᱦᱮᱱᱟ᱾ ᱱᱤᱭᱟᱹ ᱫᱚ ᱚᱱᱟ ᱥᱚᱢᱚᱭ ᱛᱟᱦᱮᱸ ᱠᱟᱱᱟ ᱡᱚᱠᱷᱚᱱ ᱜᱳᱞᱟ ᱨᱮ, ᱡᱟᱦᱟᱸ ᱫᱚ ᱡᱷᱟᱲᱠᱷᱚᱸᱰ ᱫᱤᱥᱚᱢ ᱨᱮ, ᱥᱩᱫᱽᱠᱷᱳᱨ ᱟᱹᱰᱤ ᱡᱟᱹᱥᱛᱤ ᱟᱵᱚ ᱠᱚ ᱨᱮᱡ ᱮᱫ ᱵᱚᱱ ᱛᱟᱦᱮᱱᱟ᱾ ᱥᱩᱫᱽᱠᱷᱳᱨ ᱯᱟᱹᱦᱤᱞ ᱟᱛᱳ ᱨᱮ ᱠᱟᱨᱡᱟ ᱠᱚ ᱮᱢᱟᱣᱟᱠᱚ ᱠᱟᱱ ᱛᱟᱦᱮᱱᱟ ᱟᱨ ᱚᱱᱟ ᱫᱚ 500% ᱠᱷᱚᱡ ᱦᱚᱸ ᱟᱹᱰᱤ ᱡᱟᱹᱥᱛᱤ ᱵᱤᱭᱟᱡᱽ ᱫᱚᱨ ᱛᱮᱠᱚ ᱨᱩᱣᱟᱹᱲ ᱦᱚᱪᱚᱭᱮᱫ ᱠᱚ ᱛᱟᱦᱮᱱᱟ᱾ ᱟᱨ ᱚᱱᱟ ᱚᱠᱛᱮ ᱡᱚᱠᱷᱚᱱ ᱡᱟᱦᱟᱸᱭᱴᱟᱜ ᱵᱟᱠᱚ ᱨᱩᱣᱟᱹᱲ ᱫᱟᱲᱮᱭᱟᱜ ᱠᱟᱱ ᱛᱟᱦᱮᱱᱟ, ᱛᱚ ᱩᱱ ᱥᱚᱢᱚᱭ ᱩᱱᱠᱩᱣᱟᱜ ᱡᱩᱢᱤ ᱡᱟᱭᱜᱟ ᱠᱚ ᱠᱟᱵᱽᱡᱟᱭᱮᱫ ᱠᱟᱱ ᱛᱟᱠᱚ ᱛᱟᱦᱮᱱᱟ᱾ ᱥᱤᱵᱩ 10 ᱠᱞᱟᱥ ᱨᱮ ᱛᱟᱦᱮᱸ ᱞᱮᱱᱟ ᱟᱨ ᱩᱱᱤ ᱱᱤᱭᱟᱹ ᱠᱚ ᱠᱟᱛᱷᱟ ᱟᱹᱰᱤ ᱢᱚᱡᱽ ᱛᱮ ᱵᱩᱡᱷᱟᱹᱣ ᱟᱠᱟᱫ ᱛᱟᱦᱮᱱᱟ ᱡᱮ ᱯᱟᱲᱦᱟᱜ ᱠᱷᱚᱱ ᱟᱹᱰᱤ ᱡᱟᱹᱥᱛᱤ ᱡᱟᱹᱨᱩᱨᱤ ᱢᱮᱱᱟᱜᱼᱟ ᱱᱤᱛᱟᱜ ᱥᱚᱢᱚᱭ ᱨᱮ ᱟᱞᱮ ᱟᱹᱫᱤᱵᱟᱹᱥᱤ ᱞᱟᱹᱜᱤᱫ ᱦᱚᱠ ᱚᱫᱷᱤᱠᱟᱨ ᱞᱟᱹᱲᱦᱟᱹᱭ ᱞᱟᱹᱜᱤᱫ᱾ ᱡᱚᱵ ᱛᱚᱠ ᱟᱞᱮ ᱵᱟᱞᱮ ᱡᱩᱢᱤᱫᱚᱜᱼᱟ, ᱛᱚᱵ ᱛᱚᱠ ᱱᱤᱭᱟᱹ ᱥᱚᱢᱟᱡᱽ ᱠᱷᱚᱡ ᱢᱟᱦᱟᱡᱚᱱ ᱵᱟᱞᱮ ᱞᱟᱜᱟ ᱫᱟᱲᱮᱭᱟᱠᱚᱣᱟ᱾ ᱚᱱᱟ ᱤᱭᱟᱹᱛᱮ ᱱᱩᱭᱮ ᱦᱩᱫᱤᱥ ᱠᱮᱫᱟ ᱡᱮ ᱱᱤᱛᱚᱜ ᱫᱚ ᱯᱟᱲᱦᱟᱜ ᱫᱚ ᱩᱱᱟᱹᱜ ᱤᱢᱯᱚᱨᱴᱮᱱᱴ ᱥᱮ ᱡᱟᱹᱨᱩᱨᱤ ᱵᱟᱹᱱᱩᱜᱼᱟ᱾ ᱱᱤᱛᱚᱜ ᱫᱚ ᱥᱚᱢᱟᱡᱽ ᱨᱮ ᱡᱟᱦᱟᱸ ᱚᱛᱛᱟᱪᱟᱨ ᱦᱩᱭᱩᱜ ᱠᱟᱱ, ᱡᱟᱦᱟᱸ ᱢᱟᱦᱟᱡᱚᱱ ᱟᱞᱮ ᱠᱚ ᱨᱮᱡ ᱮᱫ ᱞᱮ, ᱱᱤᱭᱟᱹ ᱜᱮ ᱡᱟᱹᱨᱩᱨᱤᱭᱟ᱾ ᱟᱡ ᱵᱟᱵᱟ ᱞᱮᱠᱟᱜᱮ ᱥᱤᱵᱩ ᱥᱚᱨᱮᱱ ᱦᱚᱸ ᱢᱟᱦᱟᱡᱚᱱ ᱞᱟᱜᱟᱭ ᱨᱮᱭᱟᱜ ᱠᱟᱛᱷᱟᱭ ᱨᱟᱠᱟᱵ ᱠᱮᱫᱟ ᱟᱨ ᱚᱱᱟ ᱨᱮᱜᱮ ᱢᱚᱱᱮ ᱞᱟᱜᱟᱣ ᱠᱟᱛᱮ ᱠᱟᱹᱢᱤᱭ ᱮᱦᱚᱵ ᱠᱮᱫᱟ᱾ ᱡᱟᱦᱟᱸ ᱫᱚ ᱜᱳᱞᱟ ᱨᱮᱱ ᱵᱤᱥᱩ ᱢᱟᱦᱟᱛᱚᱣᱟᱜ ᱡᱩᱢᱤ ᱡᱟᱭᱜᱟ ᱦᱟᱛᱟᱣ ᱞᱟᱹᱜᱤᱫ ᱟᱹᱰᱤ ᱡᱟᱹᱥᱛᱤ ᱠᱚ ᱠᱚᱪᱞᱚᱱ ᱫᱤ ᱠᱟᱱ ᱛᱟᱦᱮᱱᱟ ᱢᱟᱦᱟᱡᱚᱱ ᱠᱚ᱾ ᱥᱤᱵᱩ ᱥᱚᱨᱮᱱ ᱨᱮᱱ ᱟᱡ ᱵᱟᱵᱟ ᱠᱚ ᱜᱚᱡ ᱟᱠᱟᱫᱮ ᱛᱟᱦᱮᱸ ᱨᱮᱦᱚᱸ ᱥᱤᱵᱩ ᱥᱚᱨᱮᱱ ᱵᱟᱭ ᱵᱚᱛᱚᱨ ᱞᱮᱱᱟ ᱥᱮ ᱞᱟᱦᱟ ᱥᱮᱫ ᱪᱟᱞᱟᱜ ᱞᱟᱹᱜᱤᱫ, ᱞᱟᱦᱟ ᱥᱮᱫ ᱪᱮᱫ ᱪᱤᱠᱟᱹᱜᱼᱟ ᱚᱱᱟ ᱠᱚ ᱵᱟᱭ ᱦᱩᱫᱤᱥ ᱞᱮᱫᱟ᱾ ᱡᱟᱦᱟᱸ ᱫᱚ ᱵᱤᱥᱩ ᱢᱟᱦᱟᱛᱚᱣᱟᱜ ᱡᱩᱢᱤ ᱡᱟᱭᱜᱟ ᱪᱷᱟᱹᱛᱤᱠ ᱡᱟᱹᱛᱤ ᱠᱚ ᱦᱟᱛᱟᱣᱮᱫ ᱠᱟᱱ ᱛᱟᱭ ᱛᱟᱦᱮᱸᱫ, ᱚᱱᱟᱨᱮ ᱜᱚᱲᱚᱭ ᱮᱦᱚᱵ ᱠᱮᱫᱟᱭ᱾ ᱞᱟᱭᱤᱯᱷ ᱨᱮ ᱯᱟᱹᱦᱤᱞ ᱫᱚᱢ ᱥᱤᱵᱩ ᱥᱚᱨᱮᱱ ᱦᱚᱸ ᱪᱷᱟᱹᱛᱤᱠ ᱡᱟᱹᱛᱤ ᱟᱡ ᱦᱚᱸ ᱜᱩᱱᱰᱟ ᱞᱮᱠᱟ ᱫᱷᱟᱢᱠᱤ ᱮᱢᱟᱣᱟᱫ ᱠᱚ ᱛᱟᱦᱮᱱᱟ ᱡᱮ ᱵᱤᱥᱩ ᱢᱟᱦᱟᱛᱚ ᱫᱚ ᱪᱮᱫ ᱦᱚᱸ ᱟᱞᱚᱯᱮ ᱢᱮᱛᱟᱣᱟᱭᱟ, ᱟᱨ ᱡᱟᱦᱟᱱᱟᱜ ᱯᱮ ᱢᱮᱛᱟᱣᱟᱭᱟ ᱛᱚ ᱵᱮᱥ ᱫᱚ ᱵᱟᱝ ᱦᱩᱭᱩᱜᱼᱟ᱾ ᱱᱤᱭᱟᱹ ᱤᱭᱟᱹᱛᱮ ᱥᱤᱵᱩ ᱥᱚᱨᱮᱱ ᱪᱮᱛᱟᱱ ᱨᱮ ᱦᱚᱲᱟᱜ ᱟᱹᱰᱤ ᱡᱟᱹᱥᱛᱤ ᱯᱟᱹᱛᱭᱟᱹᱣ ᱡᱟᱜᱟᱜ ᱮᱦᱚᱵ ᱮᱱ ᱛᱟᱠᱚᱣᱟ᱾ ᱦᱚᱲ ᱩᱱᱤ ᱥᱟᱶ ᱦᱤᱡᱩᱜ ᱠᱚ ᱮᱦᱚᱵ ᱠᱮᱫᱟ, ᱩᱱᱤ ᱜᱚᱲᱚ ᱠᱚ ᱮᱦᱚᱵ ᱠᱮᱫᱟ, ᱡᱟᱦᱟᱸ ᱫᱚ ᱫᱤᱥᱚᱢ ᱨᱮᱱ ᱦᱚᱲ ᱠᱚ ᱵᱩᱡᱷᱟᱹᱣ ᱠᱮᱫᱟ ᱡᱮ ᱱᱩᱭ ᱢᱟᱫᱽᱫᱷᱚᱢ ᱛᱮ ᱟᱵᱚ ᱪᱷᱟᱹᱛᱤᱠ ᱡᱟᱹᱛᱤ, ᱡᱟᱦᱟᱸ ᱫᱚ ᱢᱟᱦᱟᱡᱚᱱ ᱯᱨᱚᱛᱷᱟ ᱢᱮᱱᱟᱜ ᱠᱚᱛᱟ ᱵᱚᱱ, ᱱᱩᱠᱩ ᱴᱷᱮᱡ ᱠᱷᱚᱡ ᱟᱵᱚ ᱪᱷᱟᱰᱟᱣ ᱫᱟᱲᱮᱭᱟᱵᱚᱱᱟᱭ᱾ ᱥᱤᱵᱩᱣᱟᱜ ᱯᱨᱚᱵᱷᱟᱣ ᱱᱚᱝᱠᱟ ᱠᱟᱹᱢᱤ ᱛᱮ ᱯᱩᱨᱟᱹ ᱫᱤᱥᱚᱢ ᱨᱮᱱ ᱦᱚᱲ ᱠᱚ ᱵᱩᱡᱷᱟᱹᱣ ᱠᱮᱫᱟ᱾ ᱟᱨ ᱟᱵᱚ ᱥᱚᱢᱟᱡᱽ ᱨᱮᱱ ᱦᱚᱲ ᱠᱚ ᱢᱮᱱ ᱠᱮᱫᱟ ᱡᱮ ᱢᱤᱫᱴᱮᱡ ᱱᱤᱛᱚᱜ ᱟᱹᱫᱤᱵᱟᱹᱥᱤ ᱥᱚᱢᱟᱡᱽ ᱨᱮᱦᱚᱸ ᱢᱤᱫᱴᱮᱡ ᱨᱟᱡᱽᱱᱤᱛᱤ ᱯᱟᱨᱴᱤ ᱛᱟᱦᱮᱸ ᱞᱮᱱ ᱠᱷᱟᱡ ᱟᱵᱚ ᱥᱚᱨᱠᱟᱨ ᱴᱷᱮᱡ ᱫᱷᱟᱹᱵᱤᱡ ᱠᱟᱛᱷᱟ ᱪᱟᱞᱟᱜ ᱛᱟᱵᱚᱱᱟ ᱥᱮ ᱠᱟᱛᱷᱟ ᱠᱚ ᱟᱸᱡᱚᱢ ᱛᱟᱵᱚᱱᱟ᱾ ᱛᱟᱹᱭ ᱠᱮᱫᱟ ᱠᱚ ᱥᱤᱵᱩ ᱥᱚᱨᱮᱱ ᱪᱩᱱᱟᱣ ᱵᱚᱱ ᱞᱟᱹᱲᱦᱟᱹᱭ ᱦᱚᱪᱚᱭᱮᱭᱟ᱾ ᱥᱤᱵᱩ ᱥᱚᱨᱮᱱ ᱵᱟᱨᱞᱟᱝᱜᱟ ᱯᱚᱧᱪᱟᱭᱮᱛ ᱠᱷᱚᱡ ᱢᱩᱠᱷᱤᱭᱟᱹ ᱨᱮᱭᱟᱜ ᱯᱟᱹᱨᱪᱤ ᱦᱟᱛᱟᱣ ᱞᱮᱫᱟ᱾ ᱢᱮᱱᱠᱷᱟᱱ ᱟᱫᱚ ᱚᱯᱷᱤᱥᱟᱨ ᱠᱚ ᱢᱤᱞᱮ ᱡᱩᱞᱮ ᱠᱚ ᱛᱟᱦᱮᱸ ᱠᱟᱱ ᱞᱮᱠᱟᱛᱮ ᱥᱤᱵᱩ ᱥᱚᱨᱮᱱ ᱫᱚ ᱚᱸᱰᱮ ᱵᱟᱠᱚ ᱡᱤᱛᱠᱟᱹᱨ ᱦᱚᱪᱚ ᱟᱫᱮᱭᱟ᱾ ᱵᱟᱨᱞᱟᱝᱜᱟ ᱯᱚᱧᱪᱟᱭᱮᱛ ᱨᱮ ᱡᱟᱦᱟᱸ ᱡᱩᱢᱤ ᱡᱟᱭᱜᱟ ᱛᱟᱦᱮᱸ ᱠᱟᱱ ᱛᱟᱠᱚ, ᱚᱱᱟ ᱢᱟᱦᱟᱡᱚᱱ ᱠᱚ ᱦᱟᱛᱟᱣ ᱟᱠᱟᱫ ᱛᱟᱠᱚ ᱛᱟᱦᱮᱱᱟ᱾ ᱥᱤᱵᱩ ᱥᱚᱨᱮᱱ ᱩᱱᱠᱩᱣᱟᱜ ᱠᱷᱮᱛ ᱠᱷᱚᱱ ᱡᱚᱵᱨᱚᱱ ᱦᱩᱲᱩ ᱜᱮᱫ ᱠᱟᱛᱮ ᱮ ᱨᱟᱠᱟᱵ ᱞᱮᱫᱟ᱾ ᱟᱨ ᱡᱟᱦᱟᱸᱴᱟᱜ ᱠᱷᱮᱛ ᱨᱮᱜᱮ ᱡᱩᱫᱤ ᱦᱩᱲᱩ ᱜᱮᱫ ᱨᱮᱭᱟᱜ ᱛᱟᱦᱮᱱᱟ, ᱛᱚ ᱚᱱᱟ ᱠᱷᱮᱛ ᱨᱮ ᱥᱤᱢᱟᱹ ᱫᱷᱟᱨᱮ ᱫᱷᱟᱨᱮ ᱛᱮ ᱟᱜᱼᱥᱟᱨ ᱠᱟᱹᱯᱤ ᱛᱟᱨᱣᱟᱲᱤ ᱥᱟᱵ ᱠᱟᱛᱮ ᱠᱚ ᱛᱤᱸᱜᱩ ᱠᱚᱜ ᱠᱟᱱ ᱛᱟᱦᱮᱱᱟ᱾ ᱛᱚ ᱚᱱᱟ ᱵᱚᱛᱚᱨ ᱛᱮ ᱪᱷᱟᱹᱛᱤᱠ ᱡᱟᱹᱛᱤ ᱡᱟᱦᱟᱱᱟᱜ ᱵᱟᱠᱚ ᱢᱮᱱ ᱫᱟᱲᱮᱭᱟᱜ ᱠᱟᱱ ᱛᱟᱦᱮᱱᱟ᱾ ᱛᱚ ᱱᱚᱝᱠᱟ ᱞᱮᱠᱟ ᱠᱟᱛᱮ ᱯᱩᱨᱟᱹ ᱫᱤᱥᱚᱢ ᱨᱮᱱ ᱦᱚᱲ ᱠᱚ ᱨᱟᱠᱟᱵ ᱮᱫ ᱠᱟᱱ ᱛᱟᱦᱮᱱᱟ, ᱢᱮᱱᱠᱷᱟᱱ ᱪᱷᱟᱹᱛᱤᱠ ᱡᱟᱹᱛᱤ ᱥᱤᱵᱩ ᱥᱚᱨᱮᱱ ᱪᱮᱛᱟᱱ ᱨᱮ ᱟᱹᱰᱤ ᱡᱟᱹᱥᱛᱤ ᱠᱚ ᱠᱮᱥ ᱠᱮᱫᱟ᱾ ᱦᱚᱲ ᱥᱤᱵᱩ ᱥᱚᱨᱮᱱ ᱢᱤᱫᱴᱮᱱ ᱨᱤᱭᱮᱞ ᱦᱤᱨᱳ ᱞᱮᱠᱟ ᱠᱚ ᱵᱩᱡᱷᱟᱹᱣ ᱮᱫᱮ ᱠᱟᱱ ᱛᱟᱦᱮᱱᱟ᱾ 1970 ᱤᱥᱣᱤ ᱥᱚᱢᱚᱭ ᱨᱮ ᱥᱩᱫᱽᱠᱷᱳᱨ ᱪᱮᱛᱟᱱ ᱨᱮ ᱵᱤᱨᱳᱫᱷ ᱞᱟᱜᱟᱣ ᱠᱷᱟᱹᱛᱤᱨ ᱛᱮ ᱯᱩᱨᱟᱹ ᱫᱤᱥᱚᱢ ᱨᱮᱱ ᱦᱚᱲ ᱥᱤᱵᱩ ᱥᱚᱨᱮᱱ ᱠᱚ ᱵᱩᱡᱷᱟᱹᱣ ᱠᱮᱫᱮᱭᱟ᱾ ᱥᱤᱵᱩ ᱥᱚᱨᱮᱱ ᱜᱚᱡᱮ ᱞᱟᱹᱜᱤᱫ ᱠᱷᱩᱫᱽᱠᱷᱳᱨ, ᱡᱟᱦᱟᱸ ᱫᱚ ᱢᱟᱦᱟᱡᱚᱱ ᱠᱚ ᱛᱟᱦᱮᱸ ᱠᱟᱱ ᱛᱟᱵᱚᱱ, ᱩᱱᱠᱩ ᱵᱷᱟᱲᱟ ᱛᱮ ᱦᱚᱲ ᱠᱚ ᱟᱹᱜᱩ ᱞᱮᱫ ᱠᱚᱣᱟ᱾ ᱟᱵᱚ ᱥᱟᱱᱛᱟᱞ ᱟᱹᱫᱤᱵᱟᱹᱥᱤ ᱡᱟᱜᱽᱨᱩᱠ ᱞᱟᱹᱜᱤᱫ ᱥᱤᱵᱩ ᱥᱚᱨᱮᱱ ᱟᱛᱳ ᱟᱛᱳ ᱪᱟᱞᱟᱜ ᱮ ᱮᱦᱚᱵ ᱞᱮᱫᱟ᱾ ᱥᱤᱵᱩ ᱥᱚᱨᱮᱱᱟᱜ ᱵᱟᱭᱳᱜᱨᱟᱯᱷᱤ ᱡᱟᱦᱟᱸᱭ ᱚᱞ ᱟᱠᱟᱫ ᱚᱱᱩᱡᱽ ᱠᱩᱢᱟᱨ ᱥᱤᱱᱦᱟᱭ ᱢᱮᱱ ᱦᱚᱪᱚ ᱟᱠᱟᱫᱟ ᱡᱮ ᱥᱤᱵᱩ ᱥᱚᱨᱮᱱ ᱡᱚᱠᱷᱚᱱ ᱢᱟᱦᱟᱡᱚᱱ ᱠᱚ ᱮᱥᱮᱫ ᱞᱮᱫᱮᱭᱟ, ᱛᱚ ᱩᱱ ᱥᱚᱢᱚᱭ ᱵᱨᱟᱠᱟᱨ ᱫᱷᱟᱨᱮ ᱨᱮ ᱫᱟᱜ ᱫᱤᱱ ᱛᱟᱦᱮᱸ ᱠᱟᱱᱟ᱾ ᱵᱨᱟᱠᱟᱨ ᱟᱹᱰᱤ ᱡᱟᱹᱥᱛᱤ ᱦᱮᱞᱠᱟᱣ ᱟᱛᱮ ᱟᱹᱛᱩᱜ ᱠᱟᱱ ᱛᱟᱦᱮᱱᱟ᱾ ᱛᱚ ᱩᱱ ᱥᱚᱢᱚᱭ ᱥᱤᱵᱩ ᱥᱚᱨᱮᱱᱮ ᱵᱩᱡᱷᱟᱹᱣ ᱞᱮᱫᱟ ᱡᱮ ᱱᱤᱛᱚᱜ ᱢᱟ ᱤᱧ ᱢᱟᱠᱚ ᱜᱚᱡᱮᱧ ᱜᱮ᱾ ᱟᱡ ᱮ ᱢᱚᱱᱮ ᱩᱨᱤᱡ ᱠᱮᱫᱟ ᱟᱨ ᱦᱟᱱᱛᱮ ᱱᱟᱛᱮ ᱵᱟᱝ ᱠᱚᱭᱚᱜ ᱠᱟᱛᱮ ᱩᱱᱤ ᱰᱟᱭᱨᱮᱠᱴ ᱵᱟᱲᱟᱠᱟᱨ ᱨᱮ ᱜᱟᱹᱰᱤ ᱥᱟᱹᱢᱤᱛ ᱛᱮ ᱫᱚᱱ ᱞᱮᱫᱟᱭ᱾ ᱢᱟᱦᱟᱡᱚᱱ ᱜᱩᱱᱰᱟ ᱠᱚ ᱦᱩᱫᱤᱥ ᱠᱮᱫᱟ ᱡᱮ ᱱᱤᱛᱚᱜ ᱫᱚ ᱥᱤᱵᱩ ᱥᱚᱨᱮᱱ ᱫᱚᱭ ᱜᱚᱡ ᱮᱱᱟᱭ᱾ ᱢᱮᱱᱠᱷᱟᱱ ᱥᱤᱵᱩ ᱥᱚᱨᱮᱱ ᱱᱤᱭᱟᱹ ᱱᱟᱠᱷᱟ ᱠᱷᱚᱡ ᱦᱟᱱᱟ ᱱᱟᱠᱷᱟᱭ ᱯᱟᱭᱨᱟ ᱯᱟᱨᱚᱢ ᱮᱱᱟᱭ᱾ ᱦᱚᱲ ᱱᱤᱭᱟᱹ ᱜᱮ ᱥᱚᱠ ᱞᱟᱜᱟᱣᱟᱫ ᱠᱚᱣᱟ᱾ ᱟᱨ ᱱᱤᱭᱟᱹ ᱵᱟᱵᱚᱫ ᱛᱮᱜᱮ ᱫᱤᱥᱚᱢ ᱨᱮᱱ ᱦᱚᱲ ᱫᱚ ᱥᱤᱵᱩ ᱥᱚᱨᱮᱱ, ᱫᱤᱥᱚᱢ ᱜᱩᱨᱩ ᱥᱤᱵᱩ ᱥᱚᱨᱮᱱ ᱠᱚ ᱢᱮᱛᱟᱣ ᱟᱫᱮᱭᱟ ᱡᱮ ᱱᱩᱭ ᱫᱚ ᱦᱚᱲ ᱫᱚᱭ ᱵᱟᱝ ᱠᱟᱱᱟᱭ, ᱱᱩᱭ ᱫᱚ ᱫᱤᱥᱚᱢ ᱨᱮᱱ ᱜᱩᱨᱩ ᱠᱟᱱᱟᱭ᱾ ᱛᱚᱵᱮ ᱮᱱᱮᱡ ᱠᱷᱚᱡ ᱜᱮ ᱥᱤᱵᱩ ᱥᱚᱨᱮᱱᱟᱜ ᱧᱩᱛᱩᱢ ᱫᱚ ᱫᱤᱥᱚᱢ ᱜᱩᱨᱩ ᱥᱤᱵᱩ ᱥᱚᱨᱮᱱ ᱦᱩᱭ ᱠᱟᱱ ᱛᱟᱭᱟ᱾ ᱟᱨ ᱱᱤᱭᱟᱹ ᱛᱟᱞᱟᱨᱮ ᱵᱤᱱᱳᱫ ᱵᱟᱹᱵᱩ CBI ᱪᱟᱹᱠᱨᱤ ᱵᱟᱹᱜᱤ ᱠᱟᱛᱮ ᱥᱤᱵᱩ ᱥᱚᱨᱮᱱ ᱥᱟᱶ ᱮ ᱧᱟᱯᱟᱢ ᱮᱱᱟ᱾ ᱥᱤᱵᱩ ᱥᱚᱨᱮᱱᱟᱜ ᱥᱚᱝᱜᱚᱴᱷᱚᱱ ᱨᱮ ᱩᱱᱤ ᱥᱟᱢᱤᱞ ᱮᱱᱟᱭ᱾ ᱟᱨ ᱵᱤᱱᱳᱫ ᱵᱤᱦᱟᱨᱤ ᱵᱩᱡᱷᱟᱹᱣᱮᱫ ᱠᱟᱱ ᱛᱟᱦᱮᱱᱟ ᱡᱮ ᱱᱤᱛᱚᱜ ᱟᱹᱫᱤᱵᱟᱹᱥᱤ ᱞᱟᱹᱜᱤᱫ ᱢᱤᱫᱴᱮᱱ ᱥᱚᱝᱜᱚᱴᱷᱚᱱ ᱯᱟᱨᱴᱤ ᱦᱩᱭᱩᱜ ᱫᱚᱨᱠᱟᱨ᱾ ᱱᱚᱝᱠᱟ ᱜᱮ ᱢᱤᱫ ᱫᱤᱱ 4 ᱯᱷᱮᱵᱽᱨᱩᱣᱟᱨᱤ 1972 ᱤᱥᱣᱤ ᱨᱮ ᱥᱤᱵᱩ ᱥᱚᱨᱮᱱ ᱟᱨ ᱵᱤᱱᱳᱫ ᱵᱤᱦᱟᱨᱤ ᱱᱩᱠᱤᱱ ᱢᱤᱫᱴᱮᱱ ᱢᱤᱴᱤᱝ ᱠᱤᱱ ᱫᱚᱦᱚ ᱞᱮᱫᱟ᱾ ᱟᱨ ᱚᱱᱟ ᱢᱤᱴᱤᱝ ᱨᱮ ᱟᱹᱰᱤᱜᱟᱱ ᱦᱚᱲ ᱠᱚ ᱡᱟᱨᱣᱟ ᱞᱮᱱᱟ᱾ ᱟᱨ ᱩᱱ ᱥᱚᱢᱚᱭ ᱥᱤᱵᱩ ᱥᱚᱨᱮᱱ ᱥᱚᱪᱤᱵᱽ ᱠᱚ ᱵᱮᱱᱟᱣ ᱞᱮᱫᱮᱭᱟ ᱟᱨ ᱵᱤᱱᱳᱫ ᱵᱤᱦᱟᱨᱤ ᱫᱚ ᱚᱫᱽᱫᱷᱚᱠᱥ ᱠᱚ ᱵᱮᱱᱟᱣ ᱞᱮᱫᱮᱭᱟ᱾ ᱟᱨ ᱚᱱᱟ ᱢᱤᱴᱤᱝ ᱨᱮᱜᱮ JMM party ᱨᱮᱭᱟᱜ ᱥᱚᱝᱜᱚᱴᱷᱚᱱ ᱫᱚ ᱫᱚᱦᱚᱭ ᱨᱮᱭᱟᱜ ᱠᱚ ᱵᱮᱱᱟᱣ ᱞᱮᱫᱟ᱾ 1973 ᱤᱥᱣᱤ JMM party ᱨᱮᱭᱟᱜ ᱨᱮᱞᱤ ᱵᱟᱫ ᱠᱷᱚᱱ ᱜᱮ ᱱᱤᱭᱟᱹ ᱢᱳᱨᱪᱟ ᱟᱹᱰᱤ ᱡᱟᱹᱥᱛᱤ ᱯᱷᱮᱢᱟᱥ ᱮᱱ ᱛᱟᱠᱚᱣᱟ᱾ ᱢᱟᱦᱟᱡᱚᱱ ᱠᱚᱣᱟᱜ ᱦᱩᱲᱩ ᱜᱮᱫ ᱠᱷᱟᱹᱛᱤᱨ ᱛᱮ ᱥᱤᱵᱩ ᱥᱚᱨᱮᱱ ᱪᱮᱛᱟᱱ ᱨᱮ ᱟᱹᱰᱤ ᱡᱟᱹᱥᱛᱤ ᱠᱮᱥ ᱛᱟᱦᱮᱸ ᱞᱮᱱ ᱛᱟᱭᱟ᱾ ᱯᱩᱞᱤᱥ ᱥᱤᱵᱩ ᱥᱚᱨᱮᱱ ᱟᱹᱰᱤ ᱡᱟᱹᱥᱛᱤ ᱠᱚ ᱥᱮᱸᱫᱽᱨᱟ ᱞᱮᱫᱮᱭᱟ᱾ 4 ᱯᱷᱮᱵᱽᱨᱩᱣᱟᱨᱤ JMM party ᱨᱮᱭᱟᱜ ᱥᱛᱷᱟᱯᱚᱱᱟ ᱫᱤᱵᱚᱥ ᱠᱚ ᱢᱟᱱᱟᱣᱮᱫ ᱠᱟᱱ ᱛᱟᱦᱮᱱᱟ, ᱡᱟᱦᱟᱸ ᱫᱚ ᱩᱱᱤ JMM party ᱨᱮᱱ ᱚᱫᱽᱫᱷᱚᱠᱥ ᱵᱤᱱᱳᱫ ᱵᱤᱦᱟᱨᱤ ᱡᱮᱞ ᱨᱮᱭ ᱛᱟᱦᱮᱸ ᱠᱟᱱᱟ, ᱥᱟᱶᱛᱮ ᱥᱤᱵᱩ ᱥᱚᱨᱮᱱ ᱦᱚᱸ ᱡᱮᱞ ᱨᱮᱭ ᱛᱟᱦᱮᱸ ᱠᱟᱱᱟᱭ᱾ ᱛᱚ ᱩᱱ ᱥᱚᱢᱚᱭ ᱯᱩᱨᱟᱹ ᱫᱤᱥᱚᱢ ᱨᱮᱱ ᱦᱚᱲ ᱠᱚ ᱦᱩᱫᱤᱥᱮᱫ ᱠᱟᱱ ᱛᱟᱦᱮᱱᱟ, 4 ᱯᱷᱮᱵᱽᱨᱩᱣᱟᱨᱤ ᱨᱮ ᱡᱚᱠᱷᱚᱱ ᱯᱨᱳᱜᱨᱟᱢ ᱦᱩᱭᱩᱜᱼᱟ, ᱛᱚ ᱩᱱ ᱥᱚᱢᱚᱭ ᱫᱚ ᱥᱤᱵᱩ ᱥᱚᱨᱮᱱ ᱫᱚ ᱪᱤᱠᱟ ᱠᱟᱛᱮ ᱦᱤᱡᱩᱜᱼᱟᱭ? ᱢᱮᱱᱠᱷᱟᱱ ᱩᱱ ᱥᱚᱢᱚᱭ ᱥᱤᱵᱩ ᱥᱚᱨᱮᱱ ᱚᱸᱰᱮ ᱦᱮᱡ ᱞᱮᱱᱟᱭ ᱟᱨ ᱦᱮᱡ ᱠᱟᱛᱮ ᱯᱩᱞᱤᱥ ᱠᱚ ᱟᱹᱰᱤ ᱡᱟᱹᱥᱛᱤ ᱠᱚ ᱯᱤᱪᱷᱟᱭᱮᱫᱮ ᱠᱟᱱ ᱛᱟᱦᱮᱱᱟ, ᱵᱷᱟᱥᱚᱱ ᱠᱟᱛᱮ ᱱᱩᱭ ᱫᱚᱵᱚᱱ ᱜᱨᱮᱯᱛᱟᱨᱮᱭᱟ ᱥᱮ ᱱᱩᱭ ᱫᱚᱵᱚᱱ ᱥᱟᱵᱮᱭᱟ᱾ ᱢᱮᱱᱠᱷᱟᱱ ᱚᱸᱰᱮ ᱵᱷᱟᱥᱚᱱ ᱢᱩᱪᱟᱹᱫ ᱠᱟᱛᱮ ᱥᱤᱵᱩ ᱥᱚᱨᱮᱱ ᱚᱸᱰᱮ ᱠᱷᱚᱱᱮ ᱪᱩᱠᱩᱞ ᱤᱫᱤᱭᱮᱠᱚ᱾ ᱯᱩᱞᱤᱥ ᱵᱟᱠᱚ ᱥᱟᱵ ᱫᱟᱲᱮᱭᱟᱫᱮᱭᱟ᱾ ᱯᱷᱤᱨ KB Saxena ᱱᱟᱣᱟ ᱩᱯᱟᱭᱩᱠᱛ ᱮ ᱵᱮᱱᱟᱣ ᱮᱱᱟᱭ ᱟᱨ ᱱᱩᱭ ᱦᱚᱸ ᱥᱤᱵᱩ ᱥᱚᱨᱮᱱ ᱥᱟᱵᱮ ᱨᱮᱭᱟᱜ ᱡᱤᱢᱢᱮᱫᱟᱨ ᱠᱚ ᱮᱢᱟᱣᱟᱫᱮ ᱛᱟᱦᱮᱱᱟ᱾ ᱢᱮᱱᱠᱷᱟᱱ ᱡᱚᱠᱷᱚᱱ ᱩᱱᱤ ᱵᱩᱡᱷᱟᱹᱣ ᱠᱮᱫᱟ ᱥᱤᱵᱩ ᱥᱚᱨᱮᱱ ᱢᱚᱡᱽ ᱞᱟᱹᱜᱤᱫ ᱮ ᱞᱟᱹᱲᱦᱟᱹᱭ ᱠᱟᱱᱟ, ᱟᱹᱫᱤᱵᱟᱹᱥᱤᱭᱟᱜ ᱦᱚᱠ ᱚᱫᱷᱤᱠᱟᱨ ᱞᱟᱹᱜᱤᱫ ᱮ ᱞᱟᱹᱲᱦᱟᱹᱭ ᱠᱟᱱᱟ, ᱛᱚ ᱩᱱᱤ ᱯᱩᱨᱟᱹ ᱥᱤᱥᱴᱮᱢ ᱜᱮ ᱵᱚᱫᱚᱞ ᱩᱛᱟᱹᱨ ᱠᱟᱜ ᱛᱟᱦᱮᱱᱟᱭ᱾ ᱟᱨ KB Saxena ᱦᱚᱸ ᱥᱤᱵᱩ ᱥᱚᱨᱮᱱ ᱞᱮᱠᱟ ᱮᱠᱫᱚᱢ ᱱᱤᱰᱟᱹᱨ ᱦᱚᱲᱮ ᱛᱟᱦᱮᱸ ᱠᱟᱱᱟ, ᱵᱟᱝ ᱵᱚᱛᱚᱨᱚᱜ ᱦᱚᱲᱮ ᱛᱟᱦᱮᱸ ᱠᱟᱱᱟ᱾ ᱡᱚᱠᱷᱚᱱ ᱥᱤᱵᱩ ᱥᱚᱨᱮᱱ ᱵᱩᱨᱩ ᱵᱷᱤᱛᱨᱤ ᱨᱮ ᱛᱟᱦᱮᱱ ᱠᱟᱱ ᱛᱟᱦᱮᱱᱟ᱾ ᱛᱚ ᱩᱱ ᱥᱚᱢᱚᱭ ᱥᱮᱠᱥᱮᱱᱟᱭ ᱢᱮᱱ ᱠᱮᱫᱟ ᱡᱮ ᱤᱧ ᱥᱤᱵᱩ ᱥᱚᱨᱮᱱ ᱥᱟᱶ ᱤᱧ ᱧᱟᱯᱟᱢᱟ, ᱟᱨ ᱩᱱᱤ ᱥᱤᱵᱩ ᱥᱚᱨᱮᱱ ᱴᱷᱮᱱ ᱧᱟᱯᱟᱢᱚᱜ ᱮ ᱪᱟᱞᱟᱣ ᱮᱱᱟ ᱵᱩᱨᱩ ᱵᱷᱤᱛᱨᱤ᱾ ᱛᱚ ᱩᱱ ᱥᱚᱢᱚᱭ ᱟᱵᱚᱨᱮᱱ ᱟᱹᱫᱤᱵᱟᱹᱥᱤ ᱟᱹᱰᱤ ᱡᱟᱹᱥᱛᱤ ᱠᱚ ᱛᱟᱦᱮᱸ ᱠᱟᱱᱟ, ᱠᱚᱢ ᱥᱮ ᱠᱚᱢ 25,000 ᱠᱷᱚᱱ ᱦᱚᱸ ᱦᱚᱲ ᱟᱹᱰᱤ ᱡᱟᱹᱥᱛᱤ ᱠᱚ ᱦᱮᱡ ᱠᱟᱱ ᱛᱟᱦᱮᱱᱟ᱾ ᱟᱨ ᱩᱱᱤ ᱡᱚᱠᱷᱚᱱ ᱚᱸᱰᱮᱭ ᱧᱟᱯᱟᱢ ᱱᱟ, ᱧᱟᱯᱟᱢ ᱠᱟᱛᱮ ᱯᱩᱨᱟᱹ ᱰᱤᱴᱮᱞᱥ ᱮ ᱵᱩᱡᱷᱟᱹᱣ ᱠᱮᱫᱟ, ᱯᱩᱨᱟᱹ ᱡᱟᱱᱠᱟᱨᱤ ᱦᱟᱛᱟᱣ ᱠᱮᱫᱟ᱾ ᱛᱚ ᱩᱱ ᱥᱚᱢᱚᱭ ᱥᱮᱠᱥᱮᱱᱟᱭ ᱢᱮᱛᱟᱣᱟᱭ ᱠᱟᱱ ᱛᱟᱦᱮᱱᱟ ᱡᱮ ᱟᱢ ᱱᱚᱰᱮ ᱵᱩᱨᱩ ᱵᱷᱤᱛᱨᱤ ᱠᱷᱚᱡ ᱫᱚ ᱛᱤᱱᱟᱹᱜ ᱫᱤᱱᱮᱢ ᱞᱟᱹᱲᱦᱟᱹᱭᱟ? ᱢᱤᱫ ᱫᱤᱱ ᱠᱷᱟᱡ ᱢᱤᱫ ᱫᱤᱱ ᱯᱩᱞᱤᱥ ᱠᱚ ᱥᱟᱵ ᱢᱮᱜᱮᱭᱟ᱾ ᱟᱢ ᱫᱚ ᱱᱤᱛᱚᱜ ᱥᱟᱨᱮᱱᱰᱟᱨ ᱦᱟᱛᱟᱣ ᱢᱮ᱾ ᱪᱮᱫᱟᱜ ᱱᱩᱱᱟᱹᱜ ᱠᱚᱥᱴᱚᱢ ᱛᱟᱦᱮᱱ ᱠᱟᱱᱟ? ᱟᱨ ᱫᱚᱥᱟᱨ ᱫᱤᱱ ᱥᱮᱠᱥᱮᱱᱟ ᱥᱟᱶᱛᱮ ᱰᱤᱮᱥᱯᱤ, ᱮᱥᱯᱤ, ᱰᱤᱥᱤ ᱥᱟᱱᱟᱢ ᱠᱚ ᱦᱮᱡ ᱞᱮᱱᱟ ᱥᱤᱵᱩ ᱥᱚᱨᱮᱱ ᱥᱟᱶ ᱧᱟᱯᱟᱢᱚᱜ ᱞᱟᱹᱜᱤᱫ᱾ ᱟᱨ ᱩᱱ ᱥᱚᱢᱚᱭ ᱦᱚᱸ ᱟᱹᱰᱤᱜᱟᱱ ᱟᱵᱚᱨᱮᱱ ᱟᱹᱫᱤᱵᱟᱹᱥᱤ ᱦᱚᱲ ᱠᱚ ᱡᱩᱢᱤᱫ ᱞᱮᱱᱟ ᱥᱤᱵᱩ ᱥᱚᱨᱮᱱ ᱵᱟᱧᱪᱟᱣᱮ ᱞᱟᱹᱜᱤᱫ ᱛᱮ᱾ ᱢᱮᱱᱠᱷᱟᱱ ᱩᱱ ᱦᱤᱞᱳᱜ ᱡᱟᱦᱟᱸ ᱟᱵᱚᱨᱮᱱ ᱟᱹᱫᱤᱵᱟᱹᱥᱤ ᱠᱚ ᱦᱩᱫᱤᱥ ᱠᱟᱜ ᱛᱟᱦᱮᱱᱟ ᱡᱮ ᱥᱤᱵᱩ ᱥᱚᱨᱮᱱ ᱱᱤᱛ ᱫᱚᱠᱚ ᱤᱫᱤᱭᱮᱭᱟ ᱥᱮ ᱜᱨᱮᱯᱛᱟᱨᱮᱭᱟᱠᱚ, ᱛᱚ ᱱᱚᱝᱠᱟ ᱫᱚ ᱚᱸᱰᱮ ᱫᱚ ᱩᱱ ᱥᱚᱢᱚᱭ ᱵᱟᱝ ᱦᱩᱭ ᱞᱮᱱᱟ᱾ ᱚᱸᱰᱮ ᱟᱹᱰᱤ ᱞᱟᱹᱴᱩ ᱜᱟᱞᱢᱟᱨᱟᱣ ᱦᱩᱭᱮᱱ ᱛᱟᱠᱚᱣᱟ, ᱡᱟᱦᱟᱸ ᱫᱚ ᱞᱟᱜᱽᱵᱷᱟᱜᱽ ᱞᱟᱜᱽᱵᱷᱟᱜᱽ 50,000 ᱜᱟᱱ ᱦᱚᱲ ᱠᱚ ᱡᱟᱨᱣᱟ ᱞᱮᱱᱟ᱾ ᱥᱮᱠᱥᱮᱱᱟᱭ ᱢᱮᱱ ᱠᱮᱫᱟ, ᱥᱤᱵᱩ ᱟᱹᱫᱤᱵᱟᱹᱥᱤ ᱨᱮᱱ ᱢᱟᱥᱤᱦᱟ ᱠᱟᱱᱟᱭ, ᱱᱚᱣᱟ ᱫᱚ ᱯᱩᱨᱟᱹ ᱫᱩᱱᱤᱭᱟᱹ ᱨᱮᱱ ᱦᱚᱲ ᱠᱚ ᱵᱟᱲᱟᱭᱟ᱾ ᱟᱨ ᱠᱮᱵᱤ ᱥᱮᱠᱥᱮᱱᱟ ᱪᱟᱞᱟᱜ ᱞᱟᱦᱟᱨᱮ ᱵᱤᱦᱟᱨ ᱨᱮᱱ ᱥᱤᱮᱢ ᱡᱚᱜᱚᱱᱱᱟᱛᱷ ᱟᱨ ᱯᱤᱮᱢ ᱤᱱᱫᱤᱨᱟ ᱜᱟᱱᱫᱷᱤ ᱱᱩᱠᱤᱱ ᱪᱤᱴᱷᱤ ᱚᱞ ᱠᱟᱣᱟᱫ ᱠᱤᱱ ᱛᱟᱦᱮᱱᱟ᱾ ᱱᱟᱣᱟ ᱰᱤᱥᱤ ᱦᱤᱡᱩᱜ ᱠᱟᱱᱟ, ᱩᱱᱤᱭᱟᱜ ᱦᱚᱸ ᱥᱤᱵᱩ ᱥᱚᱨᱮᱱ ᱥᱟᱶᱛᱮ ᱧᱟᱯᱟᱢ ᱦᱩᱭᱩᱜ ᱠᱟᱱ ᱛᱟᱭᱟ᱾ ᱢᱤᱫ ᱫᱤᱱ ᱥᱤᱵᱩ ᱛᱷᱟᱱᱟ ᱦᱤᱡᱩᱜ ᱠᱚ ᱢᱮᱛᱟᱣᱟᱭ ᱠᱟᱱᱟ, ᱢᱮᱱᱠᱷᱟᱱ ᱚᱸᱰᱮ ᱵᱟᱭ ᱦᱤᱡᱩᱜ ᱠᱟᱱᱟ᱾ ᱡᱚᱠᱷᱚᱱ ᱰᱤᱮᱢ ᱥᱟᱦᱮᱵᱽ ᱠᱟᱛᱷᱟᱭ ᱠᱩᱞ ᱠᱮᱫᱟ ᱡᱮ ᱟᱢ ᱱᱚᱰᱮ ᱛᱷᱟᱱᱟ ᱦᱤᱡᱩᱜ ᱢᱮ, ᱛᱷᱟᱱᱟ ᱨᱮᱢ ᱦᱮᱡ ᱞᱮᱱᱠᱷᱟᱱ ᱟᱢᱟᱜ ᱡᱟᱦᱟᱸ ᱛᱤᱱᱟᱹᱜ ᱠᱮᱥ ᱢᱮᱱᱟᱜ ᱛᱟᱢᱟ ᱚᱱᱟ ᱠᱚ ᱵᱟᱹᱭ ᱵᱟᱹᱭ ᱛᱮ ᱪᱟᱵᱟᱜ ᱛᱟᱢᱟ, ᱢᱮᱱᱠᱷᱟᱱ ᱟᱢ ᱥᱟᱨᱮᱱᱰᱟᱨ ᱦᱟᱛᱟᱣ ᱦᱩᱭᱩᱜ ᱛᱟᱢᱟ ᱛᱚᱵᱮ ᱟᱹᱱᱤᱡ ᱜᱮ᱾ ᱯᱨᱚᱥᱟᱥᱚᱱ ᱟᱨ ᱥᱚᱢᱚᱨᱛᱷᱚᱠ ᱵᱷᱚᱨᱥᱟ ᱠᱚ ᱮᱢᱟᱣᱟᱫ ᱠᱚᱣᱟ ᱡᱮ ᱥᱤᱵᱩ ᱥᱚᱨᱮᱱ ᱫᱚ ᱪᱮᱫ ᱦᱚᱸ ᱵᱟᱝ ᱪᱤᱠᱟᱹᱜ ᱛᱟᱭᱟ᱾ ᱠᱤᱪᱷᱩ ᱫᱤᱱ ᱫᱷᱟᱹᱵᱤᱡ ᱫᱷᱟᱱᱵᱟᱫᱽ ᱡᱮᱞ ᱨᱮ ᱩᱱᱤ ᱥᱤᱵᱩ ᱥᱚᱨᱮᱱ ᱟᱨ ᱟᱡ ᱨᱮᱱ ᱥᱚᱸᱜᱮ ᱠᱚ ᱛᱟᱦᱮᱸ ᱞᱮᱱᱟ᱾ ᱰᱤᱮᱢ ᱥᱟᱦᱮᱵᱽ ᱡᱮᱞ ᱵᱷᱤᱛᱨᱤ ᱨᱮ ᱥᱤᱵᱩ ᱥᱚᱨᱮᱱᱟᱜ ᱟᱹᱰᱤ ᱡᱟᱹᱥᱛᱤ ᱫᱷᱮᱭᱟᱱᱮ ᱮᱢᱟᱣᱟᱛᱟᱭ ᱠᱟᱱ ᱛᱟᱦᱮᱱᱟ᱾ ᱟᱨ ᱢᱤᱫ ᱫᱤᱱ ᱵᱳᱠᱟᱨᱳ ᱠᱚ ᱤᱫᱤ ᱞᱮᱫᱮᱭᱟ᱾ ᱟᱨ ᱵᱳᱠᱟᱨᱳ ᱨᱮ ᱪᱟᱞᱟᱣ ᱠᱟᱛᱮ ᱵᱤᱦᱟᱨ ᱨᱮᱱ ᱥᱤᱮᱢ ᱥᱟᱦᱮᱵᱽ ᱡᱚᱜᱚᱱᱱᱟᱛᱷ ᱟᱨ ᱥᱤᱵᱩ ᱥᱚᱨᱮᱱ ᱫᱩᱲᱩᱵ ᱯᱟᱱᱛᱮ ᱠᱟᱛᱮ ᱠᱤᱱ ᱜᱟᱞᱢᱟᱨᱟᱣ ᱞᱮᱫᱟ᱾ ᱟᱨ ᱚᱱᱟ ᱜᱟᱞᱢᱟᱨᱟᱣ ᱨᱮᱦᱚᱸ ᱥᱤᱵᱩ ᱥᱚᱨᱮᱱ ᱠᱚ ᱢᱮᱛᱟᱣᱟᱭ ᱠᱟᱱᱟ, ᱵᱟᱹᱭ ᱵᱟᱹᱭ ᱛᱮ ᱟᱢᱟᱜ ᱠᱮᱥ ᱠᱚ ᱥᱟᱱᱟᱢ ᱪᱟᱵᱟᱜ ᱛᱟᱢᱟ, ᱟᱢ ᱡᱟᱢᱟᱱᱚᱛ ᱞᱟᱹᱜᱤᱫ ᱟᱵᱮᱫᱚᱱ ᱮᱢᱚᱜ ᱢᱮ᱾ ᱠᱤᱪᱷᱩ ᱫᱤᱱ ᱵᱟᱫ ᱠᱷᱚᱱ ᱜᱮ ᱥᱤᱵᱩ ᱥᱚᱨᱮᱱ ᱟᱨ ᱟᱡ ᱨᱮᱱ ᱥᱚᱸᱜᱮ ᱡᱮᱞ ᱠᱷᱚᱱ ᱨᱤᱦᱟᱭ ᱠᱚ ᱧᱟᱢ ᱠᱮᱫᱟ᱾ ᱡᱩᱞᱟᱭ 2000 ᱨᱮ ᱤᱞᱮᱠᱥᱚᱱ ᱨᱮᱭᱟᱜ ᱢᱟᱥᱩᱱ ᱥᱚᱛᱨᱚ ᱪᱟᱞᱟᱜ ᱠᱟᱱ ᱛᱟᱦᱮᱱᱟ᱾ ᱱᱤᱭᱟᱹ ᱥᱚᱢᱚᱭ ᱥᱤᱵᱩ ᱯᱷᱤᱞᱰ ᱵᱮᱱᱟᱣ ᱞᱟᱹᱜᱤᱫ ᱫᱤᱞᱞᱤ ᱪᱟᱞᱟᱣ ᱞᱮᱱᱟ ᱨᱮᱞᱤ, ᱟᱨ ᱚᱸᱰᱮ ᱪᱟᱞᱟᱣ ᱠᱟᱛᱮ ᱨᱮᱞᱤ ᱠᱮᱫᱟᱭ, ᱯᱨᱚᱫᱚᱨᱥᱚᱱ ᱠᱮᱫᱟᱭ᱾ ᱡᱷᱟᱲᱠᱷᱚᱸᱰ ᱨᱮᱱ ᱞᱟᱠᱷᱚ ᱦᱚᱲ, ᱥᱟᱱᱟᱢ ᱫᱚᱞ ᱨᱮᱱ ᱱᱮᱛᱟ ᱫᱤᱞᱞᱤ ᱠᱚ ᱪᱟᱞᱟᱣ ᱞᱮᱱᱟ᱾ 25 ᱡᱩᱞᱟᱭ ᱥᱤᱵᱩ ᱥᱚᱨᱮᱱ ᱨᱮᱞᱤ ᱩᱰᱩᱠ ᱞᱮᱱᱟ ᱟᱨ ᱡᱚᱱᱛᱚᱨ ᱢᱚᱱᱛᱚᱨ ᱠᱷᱚᱱᱮ ᱮᱦᱚᱵ ᱞᱮᱫᱟ᱾ ᱡᱟᱦᱟᱸ ᱨᱮ ᱨᱮᱞᱤ ᱠᱚ ᱨᱚᱠᱟᱣ ᱞᱮᱫ ᱠᱚᱣᱟ, ᱚᱸᱰᱮ ᱠᱷᱚᱡ ᱜᱮ ᱫᱷᱟᱨᱱᱟ ᱯᱨᱚᱫᱚᱨᱥᱚᱱ ᱠᱚ ᱮᱦᱚᱵ ᱞᱮᱫᱟ᱾ ᱟᱨ ᱥᱤᱵᱩ ᱥᱚᱨᱮᱱᱮ ᱢᱮᱱ ᱞᱮᱫᱟ, "अगर झारखंड बिल नहीं आया तो झारखंड से देश भर में जो कोयला और अन्य खनिज जाता है, उसकी सप्लाई नहीं होने दी जाएगी।" ᱠᱮᱱᱫᱨᱚ ᱨᱮᱱ ᱚᱴᱚᱞ ᱵᱤᱦᱟᱨᱤ ᱵᱟᱡᱽᱯᱮᱭᱤ ᱱᱤᱭᱟᱹ ᱦᱚᱸ ᱟᱸᱡᱚᱢ ᱠᱟᱛᱮ ᱩᱱᱤ ᱟᱹᱰᱤ ᱵᱚᱛᱚᱨᱮ ᱟᱹᱭᱠᱟᱹᱣ ᱠᱮᱫᱟ, ᱪᱮᱫᱟᱜ ᱥᱮ ᱱᱤᱭᱟᱹ ᱡᱩᱫᱤ ᱥᱟᱹᱨᱤ ᱞᱮᱱᱠᱷᱟᱡ ᱩᱱᱠᱩ ᱠᱚᱣᱟᱜ ᱡᱚᱢ ᱵᱟᱝ ᱦᱩᱭᱩᱜᱼᱟ ᱛᱚ᱾ ᱡᱷᱟᱲᱠᱷᱚᱸᱰ ᱵᱤᱞ ᱟᱹᱜᱩᱭ ᱞᱟᱦᱟᱨᱮ ᱥᱟᱱᱟᱢ ᱠᱷᱚᱡ ᱯᱟᱹᱦᱤᱞ ᱩᱲᱤᱥᱥᱟ ᱨᱮᱱ ᱱᱮᱛᱟ ᱠᱚ ᱵᱤᱨᱳᱫᱷ ᱞᱮᱫᱟ, ᱪᱮᱫᱟᱜ ᱥᱮ ᱵᱤᱡᱩ ᱡᱚᱱᱚᱛᱟ ᱫᱚᱞ ᱦᱚᱸ NDA ᱜᱚᱴᱵᱚᱱᱫᱷᱚᱱ ᱛᱟᱦᱮᱸ ᱠᱟᱱ ᱛᱟᱠᱚᱣᱟ᱾ ᱵᱤᱡᱩ ᱨᱮᱱ ᱥᱟᱝᱥᱚᱫ ᱮ ᱢᱮᱱ ᱞᱮᱫᱟ, ᱠᱷᱟᱨᱥᱚᱣᱟ ᱟᱨ ᱥᱚᱨᱟᱭᱠᱮᱞᱟ ᱫᱚ ᱩᱲᱤᱥᱥᱟ ᱵᱮᱱᱟᱣ ᱫᱚᱨᱠᱟᱨ᱾ ᱢᱮᱱᱠᱷᱟᱱ ᱥᱟᱝᱥᱚᱫ ᱟᱭᱢᱟ ᱢᱟᱱᱟᱣ ᱨᱮᱭᱟᱜ ᱠᱚ ᱠᱳᱥᱤᱥ ᱠᱮᱫᱟ, ᱢᱮᱱᱠᱷᱟᱱ ᱢᱟᱱᱟᱣ ᱞᱟᱹᱜᱤᱫ ᱚᱠᱚᱭᱴᱟᱜ ᱜᱮ ᱵᱟᱠᱚ ᱨᱮᱵᱮᱱ ᱞᱮᱱᱟ᱾ ᱛᱚ ᱥᱤᱵᱩ ᱥᱚᱨᱮᱱ ᱚᱱᱟ ᱨᱟᱸᱜᱟᱣ ᱛᱮ ᱢᱮᱱ ᱞᱮᱫᱟ, ᱠᱷᱟᱨᱥᱟᱣᱟ ᱟᱨ ᱥᱟᱨᱟᱭᱠᱮᱞᱟ ᱨᱮᱭᱟᱜ ᱱᱤᱭᱟᱹ ᱞᱟᱯᱷᱲᱟ ᱵᱟᱢ ᱪᱟᱵᱟᱭᱟ, ᱛᱚ ᱤᱧ ᱦᱚᱸ ᱱᱚᱛᱮ ᱢᱚᱭᱩᱨᱵᱷᱚᱸᱡᱽ, ᱠᱮᱣᱚᱱᱡᱷᱚᱨ ᱟᱨ ᱥᱩᱱᱫᱚᱨᱜᱚᱲ ᱡᱷᱟᱲᱠᱷᱚᱸᱰ ᱨᱮᱧ ᱥᱟᱹᱢᱤᱞᱟ᱾ ᱟᱹᱰᱤ ᱠᱚᱥᱴᱚ ᱛᱮ ᱡᱷᱟᱲᱠᱷᱚᱸᱰ ᱨᱮᱭᱟᱜ 2 ᱟᱜᱚᱥᱴ ᱦᱤᱞᱳᱜ ᱵᱤᱞ ᱯᱟᱨᱤᱛ ᱦᱩᱭᱱᱟ᱾ ᱟᱨ ᱱᱚᱜᱼᱚᱭ ᱱᱚᱝᱠᱟ ᱞᱮᱠᱟ ᱠᱟᱛᱮ ᱜᱮ ᱟᱵᱚ ᱡᱷᱟᱲᱠᱷᱚᱸᱰ ᱨᱮᱭᱟᱜ ᱱᱟᱣᱟ ᱡᱚᱱᱚᱢᱮ ᱦᱟᱛᱟᱣ ᱠᱮᱫᱟ᱾ ᱛᱚ ᱢᱟᱦᱟᱡᱚᱱ ᱧᱩᱛᱩᱢ ᱛᱮ ᱡᱟᱦᱟᱸ ᱛᱤᱱᱟᱹᱜ ᱜᱮ ᱠᱮᱥ ᱛᱟᱦᱮᱸ ᱞᱮᱱ, ᱚᱱᱟ ᱫᱚ ᱵᱟᱹᱭ ᱵᱟᱹᱭ ᱛᱮ ᱪᱟᱵᱟ ᱮᱦᱚᱵ ᱮᱱᱟ᱾ ᱟᱨ ᱡᱟᱦᱟᱸ ᱪᱤᱨᱩᱰᱤ ᱞᱟᱹᱲᱦᱟᱹᱭ ᱛᱟᱦᱮᱸ ᱠᱟᱱ, ᱚᱱᱟ ᱨᱮᱦᱚᱸ ᱥᱤᱵᱩ ᱥᱚᱨᱮᱱ ᱟᱹᱰᱤ ᱡᱟᱹᱥᱛᱤ ᱩᱱᱤᱭᱟᱜ ᱦᱟᱛ ᱛᱟᱦᱮᱸ ᱠᱟᱱ ᱛᱟᱭᱟ᱾ ᱥᱤᱵᱩ ᱥᱚᱨᱮᱱ 2 ᱢᱟᱨᱪ 2005 ᱨᱮ ᱢᱩᱠᱷᱭᱚᱢᱚᱱᱛᱨᱤ ᱵᱮᱱᱟᱣ ᱞᱮᱱᱟ ᱟᱨ ᱩᱱ ᱥᱚᱢᱚᱭ ᱵᱚᱦᱩᱢᱚᱛ ᱵᱟᱭ ᱥᱟᱵᱤᱛ ᱫᱟᱲᱮᱭᱟᱜ ᱛᱮ ᱩᱱᱤ ᱵᱤᱥᱛᱷᱟᱯᱤᱛ ᱮᱢ ᱦᱩᱭᱮᱱ ᱛᱟᱭᱟ᱾ 7 ᱟᱜᱚᱥᱴ 2008 ᱨᱮ ᱯᱷᱤᱨ ᱛᱮ ᱥᱤᱵᱩ ᱥᱚᱨᱮᱱ ᱢᱩᱠᱷᱭᱚᱢᱚᱱᱛᱨᱤ ᱵᱮᱱᱟᱣ ᱞᱮᱱᱟ᱾ ᱟᱨ ᱱᱚᱣᱟ ᱨᱮᱫᱚ ᱵᱤᱫᱷᱟᱭᱚᱠ ᱵᱟᱝ ᱠᱷᱟᱹᱛᱤᱨ ᱛᱮ 6 ᱢᱟᱹᱦᱱᱟᱹ ᱵᱷᱤᱛᱨᱤ ᱨᱮ ᱩᱱᱤ 7 ᱟᱜᱚᱥᱴ 2008 ᱨᱮ ᱥᱚᱨᱠᱟᱨ ᱧᱩᱨᱦᱟᱹᱭᱮᱱ ᱛᱟᱭᱟ᱾ 5 ᱢᱟᱹᱦᱱᱟᱹ ᱵᱟᱫ 2009 ᱨᱮ ᱩᱯᱪᱩᱱᱟᱣ ᱦᱩᱭ ᱞᱮᱱᱟ᱾ ᱛᱚ ᱩᱱ ᱥᱚᱢᱚᱭ ᱥᱤᱵᱩ ᱥᱚᱨᱮᱱ ᱢᱤᱫᱴᱮᱡ ᱦᱚᱸ ᱥᱤᱴ ᱵᱟᱠᱚ ᱮᱢᱟᱣᱟᱫᱮ ᱛᱟᱦᱮᱱᱟ᱾ ᱟᱨ ᱛᱟᱢᱟᱲ ᱵᱤᱫᱷᱟᱱ ᱥᱚᱵᱷᱟ ᱨᱮ ᱩᱯᱪᱩᱱᱟᱣ ᱨᱮᱭᱟᱜ ᱮᱞᱟᱱ ᱛᱟᱦᱮᱸ ᱞᱮᱱᱟ᱾ ᱤᱭᱩᱯᱤᱮ ᱜᱚᱴᱵᱚᱱᱫᱷᱚᱱ ᱧᱩᱛᱩᱢ ᱛᱮ ᱥᱤᱵᱩ ᱥᱚᱨᱮᱱ ᱚᱸᱰᱮ ᱥᱤᱴ ᱠᱚ ᱮᱢᱟᱣᱟᱫᱮ ᱛᱟᱦᱮᱱᱟ᱾ ᱟᱨ ᱚᱱᱟ ᱥᱤᱴ ᱨᱮᱫᱚ ᱱᱩᱭ ᱫᱚ ᱛᱤᱸᱜᱩᱱ ᱵᱟᱭ ᱢᱮᱱᱮᱫ ᱠᱟᱱ ᱛᱟᱦᱮᱱᱟ, ᱢᱮᱱᱠᱷᱟᱱ ᱡᱚᱵᱨᱚᱱ ᱠᱚ ᱛᱤᱸᱜᱩ ᱞᱮᱫᱮᱭᱟ᱾ ᱟᱨ ᱚᱸᱰᱮ ᱛᱤᱸᱜᱩ ᱠᱟᱛᱮ ᱩᱱᱤ 8000 ᱵᱷᱳᱴ ᱛᱮ ᱦᱟᱨᱟᱣ ᱞᱮᱱᱟ᱾ ᱯᱮ ᱫᱚᱢ ᱢᱩᱠᱷᱭᱚᱢᱚᱱᱛᱨᱤ ᱵᱮᱱᱟᱣ ᱞᱮᱱᱟ, ᱚᱱᱟ ᱦᱚᱸ 10 ᱢᱟᱹᱦᱱᱟᱹ 10 ᱫᱤᱱ ᱞᱟᱹᱜᱤᱫ᱾ ᱥᱤᱵᱩ ᱥᱚᱨᱮᱱ ᱯᱟᱹᱦᱤᱞ ᱫᱚᱢ 2 ᱢᱟᱨᱪ 2005 ᱨᱮ ᱫᱩᱲᱩᱵ ᱞᱮᱱᱟ᱾ 2 ᱢᱟᱨᱪ ᱠᱷᱚᱱ 12 ᱢᱟᱨᱪ, ᱡᱟᱦᱟᱸ ᱫᱚ 10 ᱫᱤᱱ ᱞᱟᱹᱜᱤᱫ ᱢᱩᱠᱷᱭᱚᱢᱚᱱᱛᱨᱤ ᱵᱮᱱᱟᱣ ᱞᱮᱱᱟ᱾ ᱤᱥᱠᱮ ᱵᱟᱫ ᱥᱤᱵᱩ ᱥᱚᱨᱮᱱ 28 ᱟᱜᱚᱥᱴ 2008 ᱨᱮ ᱢᱩᱠᱷᱭᱚᱢᱚᱱᱛᱨᱤ ᱵᱮᱱᱟᱣ ᱞᱮᱱᱟ᱾ ᱯᱷᱤᱨ ᱛᱮᱥᱟᱨ ᱫᱚᱢ 30 ᱰᱤᱥᱮᱢᱵᱚᱨ 2009 ᱨᱮ ᱢᱩᱠᱷᱭᱚᱢᱚᱱᱛᱨᱤ ᱵᱮᱱᱟᱣ ᱞᱮᱱᱟ᱾ ᱱᱤᱭᱟᱹ ᱫᱚᱢ ᱯᱷᱤᱨ 5 ᱢᱟᱹᱦᱱᱟᱹ ᱥᱚᱨᱠᱟᱨ ᱮ ᱪᱟᱞᱟᱣ ᱞᱮᱫᱟ᱾ ᱯᱷᱤᱨ 31 ᱢᱟᱨᱪ 2009 ᱨᱮ ᱵᱤᱥᱛᱟᱯᱤᱛ ᱮ ᱮᱢ ᱠᱮᱫᱟ᱾ ᱤᱥᱠᱮ ᱵᱟᱫ ᱟᱯᱮ ᱢᱟ ᱤᱛᱤᱦᱟᱥ ᱢᱟᱯᱮ ᱵᱟᱲᱟᱭ ᱛᱟᱵᱚᱱ ᱜᱮ, 2013 ᱠᱷᱚᱱᱟᱜ 2014 ᱫᱷᱟᱹᱵᱤᱡ ᱦᱮᱢᱚᱱᱛ ᱥᱚᱨᱠᱟᱨ ᱢᱩᱠᱷᱭᱚᱢᱚᱱᱛᱨᱤ ᱵᱮᱱᱟᱣ ᱞᱮᱱᱟ᱾ ᱤᱥᱠᱮ ᱵᱟᱫ 2019 ᱠᱷᱚᱱ ᱱᱤᱛ ᱫᱷᱟᱹᱵᱤᱡ ᱦᱮᱢᱚᱱᱛ ᱥᱚᱨᱮᱱᱟᱜ ᱜᱮ ᱥᱚᱨᱠᱟᱨ ᱢᱮᱱᱟᱜ ᱛᱟᱭᱟ᱾ ᱟᱡ ᱵᱟᱵᱟ ᱥᱚᱵᱨᱚᱱ ᱥᱚᱨᱮᱱᱟᱜ ᱥᱚᱝᱜᱷᱚᱨᱥ ᱥᱤᱵᱩ ᱥᱚᱨᱮᱱ ᱚᱱᱟ ᱥᱟᱹᱦᱤ ᱫᱤᱥᱟ ᱨᱮ ᱯᱚᱭᱥᱟᱭ ᱞᱟᱜᱟᱣ ᱠᱮᱫᱟ᱾ ᱢᱮᱱᱠᱷᱟᱱ ᱱᱮᱛᱟᱨ ᱨᱮᱱ ᱠᱚᱲᱟ ᱜᱤᱫᱽᱨᱟᱹ ᱠᱚᱢᱟ ᱟᱠᱚᱨᱮᱱ ᱵᱟᱵᱟ ᱛᱟᱠᱚᱣᱟᱜ ᱯᱚᱭᱥᱟ ᱟᱹᱰᱤ ᱡᱟᱹᱥᱛᱤ ᱠᱚ ᱠᱷᱚᱨᱪᱟᱭᱮᱫ ᱠᱟᱱ ᱛᱟᱠᱚᱣᱟ᱾ ᱥᱤᱵᱩ ᱥᱚᱨᱮᱱ ᱰᱟᱦᱟᱨᱮ ᱵᱮᱱᱟᱣ ᱦᱚᱴᱚ ᱠᱟᱫᱟ, ᱢᱮᱱᱠᱷᱟᱱ ᱱᱤᱛᱚᱜ ᱦᱮᱢᱚᱱᱛ ᱥᱚᱨᱮᱱ ᱟᱵᱚ ᱥᱩᱠ ᱥᱟᱱᱛᱤ ᱧᱟᱢ ᱦᱚᱪᱚᱭ ᱞᱟᱹᱜᱤᱫ ᱟᱹᱰᱤ ᱡᱟᱹᱥᱛᱤ ᱢᱮᱦᱱᱚᱛ ᱫᱟᱭ᱾ ᱛᱚ ᱛᱮᱦᱮᱧᱟᱜ ᱵᱷᱤᱰᱤᱭᱳ ᱫᱚ ᱱᱮᱰᱮ ᱜᱮᱵᱚᱱ ᱢᱩᱪᱟᱹᱫ ᱮᱫᱟ᱾ ᱟᱨ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ ᱵᱩᱜᱤ ᱵᱟᱹᱲᱤᱡ, ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱯᱷᱤᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱢᱩᱪᱟᱹᱫ ᱡᱚᱦᱟᱨ᱾